Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱰᱟᱹᱝᱨᱤ ᱜᱩᱯᱤᱧ ᱦᱮᱡ ᱟᱠᱟᱱᱟ ᱱᱟᱦᱟᱜ, ᱟᱨ ᱰᱟᱹᱝᱨᱤ ᱜᱩᱯᱤ ᱨᱮᱜᱮ ᱪᱮᱫ ᱞᱮᱠᱟ ᱮᱱᱡᱚᱭ ᱦᱩᱭᱩᱜ ᱠᱟᱱᱟ ᱚᱱᱟ ᱠᱚᱜᱮ ᱱᱟᱦᱟᱜ ᱤᱧ ᱫᱮᱠᱷᱟᱣ ᱧᱚᱜ ᱟᱯᱮᱭᱟ ᱛᱟᱵᱚᱱ, ᱦᱮᱸ ᱪᱮ᱾ ᱟᱨ ᱱᱚᱣᱟ ᱫᱚ ᱛᱟᱞᱮ ᱟᱞᱮ ᱯᱚᱲᱤᱭᱟ ᱠᱟᱱᱟ ᱱᱟᱦᱟᱜ, ᱱᱚᱣᱟ ᱪᱮᱫ ᱯᱚᱲᱤᱭᱟ ᱠᱚ ᱢᱮᱱᱟ, ᱵᱚᱞ ᱮᱱᱮᱡ ᱱᱚᱰᱮ ᱯᱨᱮᱠᱴᱤᱥ ᱟᱠᱚ ᱠᱚᱲᱟ ᱠᱚ ᱛᱟᱞᱮ᱾ ᱟᱨ ᱱᱚᱛᱮ ᱱᱟᱦᱟᱜ ᱰᱟᱹᱝᱨᱤ ᱠᱚᱢᱟ ᱛᱟᱵᱚᱱ ᱢᱮᱱᱟᱜ ᱠᱚᱣᱟ, ᱦᱮᱸ ᱪᱮ᱾ ᱟᱨ ᱵᱷᱤᱰᱤ ᱠᱚᱫᱚ ᱦᱟᱱᱛᱮ ᱠᱚ ᱩᱴᱷᱟᱹᱣ ᱠᱟᱱᱟ, ᱦᱟᱱᱛᱮ ᱠᱚ ᱩᱴᱷᱟᱹᱣ ᱠᱟᱱᱟ, ᱟᱨ ᱱᱟᱦᱟᱜ ᱚᱱᱛᱮ ᱱᱟᱦᱟᱜ ᱵᱚᱱ ᱪᱟᱞᱟᱜᱼᱟ᱾ ᱟᱨ ᱥᱮᱛᱟᱜ ᱢᱟᱭ ᱫᱟᱜᱮᱫ ᱛᱟᱦᱮᱱ, ᱦᱮᱸ ᱪᱮ, ᱟᱨ ᱪᱮᱫ ᱦᱚᱸ ᱵᱟᱝ ᱠᱟᱱᱟ᱾ ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱢᱟ ᱛᱟᱵᱚᱱ, ᱟᱨ ᱫᱮᱞᱟ ᱤᱱᱡᱚᱭ ᱢᱟ᱾ ᱪᱚᱴᱛᱮ ᱩᱰᱟᱹᱜ ᱜᱟᱹᱰᱤ ᱨᱤᱯᱤ ᱨᱤᱯᱤ ᱫᱟᱫᱟ, ᱫᱟᱜ ᱪᱮᱛᱟᱱ ᱡᱟᱦᱟᱡᱽ ᱜᱟᱹᱰᱤ ᱞᱮᱜᱮᱢ ᱞᱮᱜᱮᱢ᱾ ᱦᱚᱲ ᱪᱮᱛᱟᱱ ᱦᱚᱲ ᱫᱟᱫᱟ, ᱥᱤᱵᱤᱞ ᱥᱤᱵᱤᱞ ᱨᱚᱲ ᱞᱟᱸᱫᱟ, ᱦᱚᱲᱢᱚᱭᱟ ᱫᱟᱨᱮ᱾ ᱛᱤᱨᱮ ᱥᱟᱵᱤᱧ ᱢᱮᱥᱮ ᱡᱩᱨᱤ, ᱤᱫᱤᱧ ᱢᱮ ᱟᱯᱮ ᱚᱲᱟᱜ ᱛᱮ᱾ ᱛᱤᱨᱮ ᱥᱟᱵᱤᱧ ᱢᱮᱥᱮ ᱡᱩᱨᱤ, ᱤᱫᱤᱧ ᱢᱮ ᱟᱯᱮ ᱚᱲᱟᱜ ᱛᱮ᱾ ᱱᱤᱛᱚᱜ ᱵᱟᱡᱟᱣ ᱠᱟᱱᱟ ᱜᱩᱴᱟᱹᱭ ᱞᱮᱠᱟ᱾ ᱥᱮᱛᱟᱜ ᱮ ᱫᱟᱜ ᱧᱚᱜ ᱞᱟᱜᱼᱟ ᱟᱨ ᱱᱤᱛᱚᱜ ᱮ ᱫᱟᱜᱮᱜᱼᱟ᱾ ᱟᱨ ᱰᱟᱹᱝᱨᱤ ᱜᱩᱯᱤ ᱨᱮᱜᱮ ᱢᱤᱱᱟᱹᱧᱟ ᱛᱟᱵᱚᱱ, ᱦᱮᱸ ᱪᱮ᱾ ᱟᱨ ᱫᱟᱜ ᱦᱮᱡ ᱮᱱ ᱠᱷᱟᱱ ᱱᱟᱯᱟᱭ ᱫᱷᱟᱨᱟ ᱵᱩᱡᱷᱟᱹᱜ ᱠᱟᱱᱟ, ᱪᱤᱠᱟᱹᱛᱮ ᱪᱮ ᱪᱟᱹᱥᱤ ᱦᱚᱯᱚᱱ ᱞᱟᱹᱜᱤᱫ ᱟᱨ ᱪᱟᱹᱥᱤ ᱦᱚᱲ ᱞᱟᱹᱜᱤᱫ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱛᱟᱵᱚᱱ᱾ ᱟᱨ ᱢᱟᱲᱟᱝ ᱢᱟ ᱵᱟᱭ ᱫᱟᱜᱮᱫ ᱛᱟᱦᱮᱱ ᱟᱨ ᱱᱮᱛᱟᱨ ᱜᱟᱯᱟ ᱜᱮ ᱫᱟᱜᱮᱜᱼᱟ ᱱᱟᱦᱟᱜ᱾ ᱮᱱᱠᱷᱟᱱ ᱫᱚ ᱠᱟᱹᱴᱤᱡ ᱨᱟᱹᱥᱠᱟᱹ ᱨᱮᱭᱟᱜ ᱠᱟᱛᱷᱟ ᱠᱟᱱᱟ, ᱟᱨ ᱵᱟᱠᱷᱟᱱ ᱯᱮ ᱢᱮᱱᱟ ᱱᱚᱣᱟ ᱠᱟᱛᱷᱟᱭ ᱢᱮᱱᱮᱜᱼᱟ᱾ ᱞᱮᱠᱤᱱ ᱥᱟᱹᱨᱤᱜᱮ ᱟᱞᱮ ᱥᱮᱫ ᱫᱚ ᱢᱟᱲᱟᱝ ᱫᱚ ᱵᱟᱭ ᱫᱟᱜ ᱵᱟᱲᱟᱭᱮᱫ ᱛᱟᱦᱮᱱ, ᱟᱨ ᱱᱤᱛᱚᱜ ᱜᱮ ᱫᱟᱜᱮᱜᱼᱟᱭ᱾ ᱟᱨ ᱰᱟᱹᱝᱨᱤ ᱠᱚᱢᱟ ᱚᱱᱛᱮ ᱨᱮᱜᱮ ᱢᱮᱱᱟᱜ ᱠᱚᱣᱟ, ᱩᱱᱠᱩ ᱫᱚ ᱜᱟᱹᱭ ᱰᱟᱹᱝᱨᱤ, ᱟᱨ ᱤᱧ ᱨᱮᱱ ᱫᱚ ᱱᱚᱛᱮ ᱨᱮ ᱢᱮᱱᱟᱜ ᱠᱚᱣᱟ, ᱩᱱᱠᱩ ᱵᱷᱤᱰᱤ ᱱᱟᱦᱟᱜ ᱢᱮᱱᱟᱜ ᱠᱚᱣᱟ, ᱦᱮᱸ ᱪᱮ᱾ ᱟᱨ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ, ᱞᱟᱥᱴ ᱫᱷᱟᱹᱨᱤᱡ ᱛᱟᱦᱮᱸ ᱠᱚᱜ ᱯᱮ ᱛᱟᱵᱚᱱ᱾ ᱟᱨ ᱡᱟᱦᱟᱸᱭ ᱠᱚᱯᱮ ᱠᱩᱥᱤᱭᱟᱜ ᱠᱟᱱᱟ, ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ᱾ ᱟᱨ ᱱᱚᱝᱠᱟ ᱜᱮ ᱱᱟᱯᱟᱭ ᱱᱟᱯᱟᱭ ᱵᱞᱚᱜ ᱤᱧ ᱟᱹᱜᱩᱭᱟ ᱱᱟᱦᱟᱜ, ᱟᱨ ᱠᱚᱞᱮᱡᱽ ᱨᱮᱭᱟᱜ ᱦᱚᱸ ᱢᱤᱫ ᱵᱷᱤᱰᱤᱭᱳ ᱠᱚᱧ ᱵᱮᱱᱟᱣ ᱟᱠᱟᱫ ᱜᱮᱭᱟ, ᱚᱱᱟ ᱠᱚᱨᱮᱱᱟᱜ ᱤᱧ ᱟᱹᱜᱩᱭᱟ, ᱦᱮᱸ ᱪᱮ᱾ ᱴᱷᱤᱠ᱾ ᱱᱤᱛᱚᱜ ᱫᱷᱟᱹᱨᱤᱡ ᱮ ᱫᱟᱜᱮᱫ ᱜᱮᱭᱟ᱾ ᱟᱨ ᱱᱚᱣᱟ ᱫᱚ ᱵᱟᱰᱟᱭ ᱠᱟᱜ ᱯᱮ, ᱜᱤᱴᱤ ᱠᱚ ᱯᱩᱨᱟᱹ ᱠᱚ ᱟᱹᱜᱩ ᱟᱠᱟᱱ ᱦᱟᱸᱜ᱾ ᱟᱨ ᱱᱚᱣᱟ ᱫᱚ ᱨᱟᱥᱛᱟ ᱵᱮᱱᱟᱣ ᱞᱟᱹᱜᱤᱫ, ᱡᱟᱦᱟᱸ ᱪᱮ ᱚᱱᱠᱟᱛᱮ ᱨᱟᱥᱛᱟ ᱠᱚ ᱵᱮᱱᱟᱣᱟ, ᱚᱱᱟ ᱜᱟᱹᱰᱤ ᱠᱚᱯᱮ ᱧᱮᱞᱮᱫ ᱜᱮᱭᱟ, ᱚᱱᱟ ᱜᱟᱹᱰᱤ ᱫᱚ ᱯᱤᱥᱟᱹᱣᱟᱭ, ᱡᱟᱦᱟᱸ ᱪᱮ ᱠᱟᱹᱢᱤ ᱵᱟᱭ ᱯᱟᱲᱟᱜᱼᱟ ᱛᱤ ᱛᱮ, ᱡᱟᱦᱟᱸ ᱱᱟᱦᱟᱜ ᱠᱚ ᱢᱮᱱᱟ ᱥᱤᱨᱢᱤᱴ ᱠᱚ, ᱦᱮᱸ ᱪᱮ, ᱚᱱᱮ ᱚᱱᱠᱟ ᱜᱤᱴᱤ ᱠᱚ ᱥᱟᱵ ᱟᱨ ᱞᱳᱰᱟᱭ ᱵᱷᱟᱹᱨᱤᱭᱟᱭ ᱚᱱᱠᱟ ᱫᱷᱟᱨᱟ᱾ ᱟᱨ ᱪᱮᱛᱟᱱ ᱨᱤᱧ ᱫᱮᱡ ᱟᱠᱟᱱᱟ ᱱᱟᱦᱟᱜ ᱛᱟᱵᱚᱱ, ᱴᱷᱤᱠᱟᱹ ᱠᱟᱜ ᱯᱮ, ᱯᱩᱨᱟᱹ ᱪᱮᱛᱟᱱ, ᱪᱮᱛᱟᱱ ᱫᱚ ᱵᱟᱝ ᱠᱟᱱᱟ, ᱤᱱᱟᱹᱜ ᱪᱮᱛᱟᱱ ᱦᱚᱸ ᱵᱟᱭ ᱪᱮᱛᱟᱱᱟ, ᱞᱮᱠᱤᱱ ᱦᱟᱸᱰᱮ ᱦᱟᱸᱰᱮ ᱱᱟᱦᱟᱜ ᱵᱚᱱ ᱫᱮᱡ ᱧᱚᱜᱚᱜᱼᱟ᱾ ᱟᱨ ᱚᱱᱟ ᱢᱟ ᱯᱩᱨᱟᱹ, ᱚᱱᱟ ᱫᱚ ᱪᱮᱫ ᱠᱟᱱᱟ, ᱦᱚᱞᱚᱝ ᱞᱮᱠᱟᱱᱟᱜ ᱠᱟᱱᱟ᱾ ᱯᱩᱨᱟᱹ ᱪᱟᱵᱟ, ᱚᱱᱟ ᱫᱚ ᱤᱭᱟᱹ ᱜᱮᱭᱟ, ᱵᱟᱹᱞᱤ ᱞᱮᱠᱟᱱᱟᱜ ᱠᱟᱱᱟ, ᱱᱚᱣᱟ ᱫᱚ ᱜᱤᱴᱤ ᱠᱟᱱᱟ᱾ ᱟᱨ ᱱᱚᱛᱮ ᱨᱮ ᱨᱟᱥᱛᱟᱭ ᱵᱮᱱᱟᱣᱟ ᱪᱮ, ᱚᱱᱟ ᱫᱟᱭ ᱛᱮ ᱱᱟᱦᱟᱜ ᱫᱚᱦᱚ ᱡᱟᱣᱨᱟ ᱟᱠᱟᱫ ᱱᱚᱰᱮ᱾ ᱟᱨ ᱱᱚᱰᱮ ᱠᱷᱚᱱ ᱜᱚᱴᱟᱭ ᱥᱟᱯᱞᱟᱭ ᱫᱟᱲᱮᱭᱟᱜ ᱠᱟᱱᱟ, ᱦᱮᱸ ᱪᱮ᱾ ᱟᱨ ᱨᱟᱥᱛᱟ ᱢᱟᱭ ᱵᱮᱱᱟᱣᱮᱜᱼᱟ, ᱞᱮᱠᱤᱱ ᱤᱭᱟᱹ ᱡᱤᱭᱳ ᱱᱮᱴᱣᱟᱨᱠ, ᱡᱤᱭᱳ ᱱᱤᱛᱚᱜ ᱢᱟ ᱨᱤᱪᱟᱨᱡᱽ ᱠᱚ ᱡᱟᱹᱥᱛᱤᱭᱮᱱᱟ, ᱟᱹᱰᱤ ᱠᱚᱥᱴᱚ, ᱢᱤᱰᱤᱞ ᱠᱞᱟᱥ ᱞᱟᱹᱜᱤᱫ ᱫᱚ ᱟᱹᱰᱤ ᱠᱚᱥᱴᱚ, ᱡᱟᱦᱟᱸ ᱪᱮ ᱟᱹᱰᱤ ᱡᱳᱨ ᱠᱚ ᱮᱲᱮᱡ ᱵᱚᱱᱟ ᱞᱮᱠᱟ᱾ ᱟᱨ ᱡᱮᱛᱮ ᱵᱮᱲᱮ ᱥᱚᱨᱠᱟᱨ ᱱᱚᱠᱨᱤ ᱦᱚᱸ ᱵᱟᱭ ᱚᱰᱚᱠᱚᱜ ᱠᱟᱱᱟ, ᱢᱟᱱᱮ ᱱᱟᱦᱟᱜ ᱪᱟᱹᱠᱨᱤ ᱠᱚ ᱵᱟᱭ ᱚᱰᱚᱠᱚᱜ ᱠᱟᱱᱟ᱾ ᱟᱨ ᱤᱱᱴᱟᱨᱵᱷᱤᱭᱩ ᱮᱢᱤᱧ ᱪᱟᱞᱟᱣ ᱞᱮᱱᱟ ᱤᱱᱟᱹ ᱵᱮᱲᱟ, ᱤᱭᱟᱹ ᱨᱳᱡᱽᱜᱟᱨ ᱢᱮᱞᱟ, ᱚᱱᱟ ᱴᱷᱤᱠᱟᱹᱭ ᱯᱮ ᱱᱟᱦᱟᱜ, ᱨᱳᱡᱽᱜᱟᱨ ᱢᱮᱞᱟ ᱥᱚᱪ ᱯᱮ ᱥᱮ ᱱᱟᱦᱟᱜ, ᱚᱱᱟ ᱫᱚ ᱜᱚᱵᱷᱢᱮᱱᱴ ᱡᱚᱵ ᱠᱟᱱᱟ, ᱞᱮᱠᱤᱱ 10,000, 5,000 ᱠᱷᱚᱱ 10,000 ᱨᱤᱴᱮᱞᱤᱝ ᱨᱮ ᱟᱹᱰᱤ ᱫᱩᱠᱮᱢ ᱵᱩᱡᱷᱟᱹᱣᱟ᱾ ᱟᱫᱚᱧ ᱨᱩᱣᱟᱹᱲᱮᱱᱟ, ᱟᱨ ᱢᱤᱫ ᱫᱷᱟᱣ ᱱᱟᱦᱟᱜ ᱤᱱᱴᱟᱨᱵᱷᱤᱭᱩᱧ ᱪᱟᱞᱟᱜᱼᱟ ᱯᱟᱞᱮᱱ᱾ ᱮᱴᱟᱜᱟᱜ, ᱚᱱᱟ ᱫᱚ ᱰᱟᱨᱵᱤᱞᱤᱱ ᱪᱮ ᱪᱮᱫ ᱢᱤᱫᱴᱟᱝ ᱠᱳᱢᱯᱟᱱᱤ ᱱᱟᱦᱟᱜ ᱢᱮᱱᱟᱜᱼᱟ, ᱦᱮᱸ ᱪᱮ, ᱚᱱᱟ ᱠᱳᱢᱯᱟᱱᱤ ᱨᱮ ᱱᱟᱦᱟᱜ ᱵᱚᱱ ᱪᱟᱞᱟᱜᱼᱟ᱾ ᱟᱫᱚ ᱛᱤᱥ ᱮᱱᱟᱝ ᱠᱚ ᱦᱚᱦᱚ ᱟᱵᱚᱱ ᱠᱟᱱᱟ, ᱛᱟᱡᱟ ᱱᱟᱦᱟᱜ ᱵᱚᱱ ᱪᱟᱞᱟᱜᱼᱟ᱾ ᱟᱨ ᱰᱟᱹᱨᱤ ᱫᱚ ᱛᱤᱧ ᱦᱟᱱᱛᱮ ᱠᱚ ᱩᱴᱷᱟᱹᱭᱮᱱᱟ, ᱟᱨ ᱚᱱᱛᱮ ᱫᱚᱧ ᱪᱟᱞᱟᱣ ᱫᱟᱲᱮᱭᱟᱜᱼᱟ ᱪᱮ ᱵᱟᱝᱟ? ᱫᱟᱜᱮᱜᱼᱟᱭ ᱪᱮ ᱰᱟᱹᱨᱤ ᱠᱚ ᱵᱟᱠᱚ ᱥᱟᱢᱵᱲᱟᱜ ᱠᱟᱱᱟ᱾ ᱮᱦᱮ᱾ ᱡᱤᱱᱤᱥ ᱦᱚᱧ ᱫᱮᱠᱷᱟᱣ ᱟᱯᱮ ᱠᱟᱱᱟ, ᱡᱟᱦᱟᱸ ᱛᱤᱥ ᱜᱮ ᱰᱟᱹᱨᱤ ᱜᱩᱯᱤ ᱯᱮ ᱪᱟᱞᱟᱜᱼᱟ, ᱱᱚᱝᱠᱟ ᱧᱟᱢ ᱵᱟᱲᱟᱜᱼᱟ ᱥᱚᱢᱚᱭ ᱥᱚᱢᱚᱭ ᱨᱮ, ᱦᱮᱸ ᱪᱮ᱾ ᱟᱨ ᱫᱮᱞᱟᱧ ᱫᱮᱠᱷᱟᱣ ᱧᱚᱜ ᱟᱯᱮᱭᱟ᱾ ᱟᱨ ᱱᱚᱜᱼᱚᱭ ᱱᱚᱰᱮ ᱜᱮ ᱱᱟᱦᱟᱜ ᱪᱮᱬᱮ ᱛᱩᱠᱟᱹ ᱢᱮᱱᱟᱜᱼᱟ, ᱵᱩᱡᱷᱟᱹᱣ ᱪᱮ᱾ ᱱᱚᱜᱼᱚᱭ ᱛᱟᱨᱟ ᱚᱱᱮ ᱦᱚᱯᱚ ᱵᱤᱞᱤ ᱟᱠᱟᱫ ᱟᱭ᱾ ᱟᱨ ᱱᱚᱣᱟ ᱫᱚ ᱩᱲᱤᱫ ᱛᱩᱠᱟᱹ ᱠᱟᱱᱟ, ᱩᱲᱤᱫ ᱵᱤᱞᱤ᱾ ᱟᱫᱚ ᱵᱟᱵᱚᱱ ᱤᱫᱤᱭᱟ, ᱜᱤᱫᱽᱨᱟᱹ ᱥᱚᱢᱚᱭ ᱫᱚᱵᱚᱱ ᱤᱫᱤ ᱛᱟᱦᱮᱱ, ᱟᱨ ᱱᱤᱛᱚᱜ ᱫᱚᱵᱚᱱ ᱵᱟᱰᱟᱭ᱾